ᱠᱚᱜ ᱢᱮ, ᱵᱟᱥᱟ ᱛᱟᱦᱮᱸ ᱠᱚᱜ ᱢᱮ᱾ ᱟᱞᱟᱝ ᱡᱟᱹᱰᱤ ᱱᱟᱹᱲᱤ ᱞᱮᱠᱟ ᱤᱧ ᱦᱚᱸ ᱵᱮᱫᱚᱜ ᱥᱟᱱᱟᱧᱟ, ᱡᱤᱭᱟᱹᱲ ᱡᱷᱟᱨᱱᱟ ᱫᱟᱜ ᱞᱮᱠᱟ ᱤᱧ ᱦᱚᱸ ᱞᱤᱸᱜᱤᱱ ᱥᱟᱱᱟᱧᱟ᱾ ᱟᱞᱟᱠ ᱡᱟᱹᱰᱤ ᱱᱟᱹᱲᱤ ᱞᱮᱠᱟ ᱤᱧ ᱦᱚᱸ ᱵᱮᱫᱟᱜ ᱥᱟᱱᱟᱧᱟ, ᱡᱤᱭᱟᱹᱲ ᱡᱷᱟᱨᱱᱟ ᱫᱟᱜ ᱞᱮᱠᱟ ᱤᱧ ᱦᱚᱸ ᱞᱤᱸᱜᱤᱱ ᱥᱟᱱᱟᱧᱟ᱾ ᱟᱞᱟᱠ ᱡᱟᱹᱰᱤ ᱱᱟᱹᱲᱤ ᱞᱮᱠᱟ᱾ ᱪᱷᱟᱴᱠᱟ ᱨᱮ ᱵᱟᱦᱟ, ᱵᱟᱦᱟ ᱯᱤᱸᱰᱟᱹ ᱨᱮ ᱧᱩᱨ ᱟᱠᱟᱱᱟ, ᱵᱟᱦᱟ ᱯᱤᱸᱰᱟᱹ ᱨᱮ ᱧᱩᱨ ᱟᱠᱟᱱᱟ, ᱚᱱᱟ ᱠᱟᱱᱟ ᱫᱟᱨᱮ ᱱᱚᱲᱟ᱾ ᱢᱟᱥᱮ᱾ ᱢᱟᱥᱮ᱾ ᱢᱟᱥᱮ ᱛᱟᱵᱚᱱ᱾ ᱦᱚᱸ, ᱢᱟ᱾ ᱟᱨᱮ᱾ ᱟᱪᱪᱷᱟ, ᱛᱩ᱾ ᱠᱩᱞᱦᱤ ᱠᱩᱞᱦᱤ ᱛᱮᱢᱟᱭ ᱪᱟᱞᱟᱜ ᱠᱟᱱᱟ ᱫᱚ, ᱢᱟᱥᱮ ᱞᱮ ᱪᱟᱞᱟᱜ ᱠᱟᱱᱟ ᱫᱚ᱾ ᱚᱠᱟ ᱠᱟᱱᱟ ᱱᱩᱯᱮ ᱱᱟᱯᱮ ᱫᱚ? ᱚᱠᱟ ᱠᱟᱱᱟ ᱱᱩᱯᱮ ᱱᱟᱯᱮ ᱫᱚ? ᱪᱷᱟᱴᱠᱟ ᱨᱮ ᱵᱟᱦᱟ, ᱵᱟᱦᱟ ᱯᱤᱸᱰᱟᱹ ᱨᱮ ᱧᱩᱨ ᱟᱠᱟᱱᱟ, ᱵᱟᱦᱟ ᱯᱤᱸᱰᱟᱹ ᱨᱮ ᱧᱩᱨ ᱟᱠᱟᱱᱟ᱾ ᱚᱱᱟ ᱠᱟᱱᱟ ᱱᱩᱯᱟᱹ ᱱᱟᱞᱮ ᱚᱲᱟᱜ᱾ ᱚᱱᱟ ᱠᱟᱱᱟ ᱱᱩᱯᱟᱹ᱾ ᱜᱟᱞᱢᱟᱨᱟᱣ᱾ ᱫᱟᱫᱟ᱾ ᱦᱮᱸ, ᱦᱳᱭ, ᱨᱟᱪᱟ ᱜᱮ ᱱᱤᱛᱚᱜ᱾ ᱟᱨᱦᱚᱸᱢ ᱫᱮᱨᱤᱜ ᱠᱟᱱᱟ ᱜᱮᱭᱟ᱾ ᱱᱚᱣᱟ ᱡᱟᱹᱱᱩᱢ ᱟᱨ ᱚᱠᱚᱭᱟ ᱱᱚᱰᱮ ᱫᱚ? ᱟᱞᱚ ᱵᱷᱟᱹᱭ, ᱵᱤᱞᱟᱹᱛᱤ ᱞᱮ ᱪᱟᱥ ᱟᱠᱟᱫ ᱵᱷᱟᱹᱭ᱾ ᱟᱞᱮ ᱢᱮᱱᱟᱜ ᱨᱮ ᱵᱤᱞᱟᱹᱛᱤ ᱞᱮ ᱪᱟᱥ ᱟᱠᱟᱫ, ᱥᱟᱞᱟ ᱦᱚᱯᱚᱱ ᱮᱨᱟ ᱛᱟᱞᱮ ᱡᱟᱶᱟᱭ ᱮᱱᱟ ᱢᱮᱱᱛᱮ ᱪᱟᱥ᱾ ᱦᱳᱭ᱾ ᱦᱚᱯᱚᱱ ᱮᱨᱟ ᱱᱚᱰᱮ ᱡᱚᱢᱟ ᱢᱮᱱᱛᱮ ᱞᱮ ᱪᱟᱥ ᱟᱠᱟᱫ᱾ ᱥᱮᱫᱟᱭ, ᱥᱮᱫᱟᱭ᱾ ᱥᱟᱨᱟᱫᱤᱱ ᱦᱚᱲ ᱠᱚ ᱚᱨ ᱦᱚᱪᱚᱜ ᱠᱟᱱᱟ ᱥᱮ, ᱟᱨᱚ ᱵᱟᱹᱧ ᱠᱟᱹᱢᱤ ᱜᱮᱭᱟ᱾ ᱪᱟᱥ ᱟᱠᱟᱫ ᱞᱮ᱾ ᱢᱟᱹᱡᱷᱤ ᱵᱟᱵᱟ᱾ ᱩᱱᱤ ᱢᱤᱫᱴᱤᱡ᱾ ᱱᱩᱭ ᱟᱨ ᱢᱤᱫᱴᱤᱡ ᱫᱚ᱾ ᱵᱟᱨᱭᱟ ᱟᱠᱟᱫ ᱠᱤᱱ ᱠᱚ ᱢᱮᱱᱮᱫᱼᱟ᱾ ᱢᱟ ᱚᱠᱟ ᱠᱮᱫᱟ ᱵᱤᱲᱤ ᱫᱚ? ᱦᱳᱭ, ᱴᱷᱤᱠ ᱜᱮᱭᱟ, ᱵᱩᱡᱷᱟᱹᱣ ᱠᱮᱫᱟ, ᱴᱷᱤᱠ ᱜᱮᱭᱟ᱾ ᱟᱭᱳ ᱜᱮ ᱢᱟᱨᱟᱝ ᱫᱚ᱾ ᱟᱭᱳ ᱜᱮ ᱢᱟᱨᱟᱝ, ᱟᱹᱰᱤ ᱫᱚ ᱢᱮᱱᱟᱜᱼᱟ᱾ ᱚᱸᱰᱮ ᱫᱩᱲᱩᱵ ᱢᱮ᱾ ᱦᱳᱭ, ᱟᱫᱚ ᱜᱟᱞᱢᱟᱨᱟᱣ ᱫᱚ ᱦᱩᱭᱩᱜ ᱜᱮᱭᱟ᱾ ᱢᱤᱫ ᱦᱚᱲ ᱜᱮ᱾ ᱟᱸᱡᱚᱢ ᱯᱮ ᱠᱟᱹᱴᱤᱡ᱾ ᱟᱹᱜᱩ ᱟᱠᱟᱫᱟ᱾ ᱦᱳᱭ, ᱠᱟᱹᱢᱤ ᱠᱚ ᱵᱤᱱ ᱮᱠᱞᱟᱜ ᱠᱟᱱ ᱛᱟᱦᱮᱸᱫ᱾ ᱦᱩᱰᱤᱧ ᱵᱟ ᱫᱤᱱ ᱫᱚ ᱟᱯᱱᱟᱨᱟᱜ ᱫᱟᱲᱮ ᱫᱚ ᱢᱮᱱᱟᱜᱼᱟ, ᱟᱯᱱᱟᱨᱟᱜ ᱫᱟᱲᱮ ᱨᱮᱜᱮ ᱠᱚ ᱵᱟᱲᱟ ᱠᱚ ᱧᱮᱞ ᱠᱚᱣᱟ᱾ ᱦᱟᱯᱮ, ᱦᱟᱯᱮ᱾ ᱮᱭ, ᱥᱮᱫᱟᱭ ᱦᱚᱲ ᱠᱷᱟᱱ ᱫᱩᱲᱩᱵ᱾ ᱟᱹᱜᱩ ᱵᱟᱲᱟ, ᱮᱭᱟ, ᱱᱤᱛᱚᱜ ᱫᱟᱨᱮ ᱫᱟᱨᱮ ᱨᱮ᱾ ᱱᱟᱣᱟ ᱦᱚᱲ ᱠᱚ ᱟᱸᱡᱚᱢ᱾ ᱜᱟᱞᱢᱟᱨᱟᱣ ᱢᱮ᱾ ᱚᱠᱟᱨᱮ ᱪᱟᱣ, ᱚᱠᱟᱨᱮ ᱫᱟᱜ ᱵᱟᱭ ᱧᱮᱞ ᱟᱠᱟᱫᱟ᱾ ᱚᱱᱟ ᱫᱚ ᱟᱹᱵᱤᱱ ᱜᱮᱵᱤᱱ ᱥᱤᱠᱷᱟᱹᱣ ᱠᱚᱣᱟ᱾ ᱵᱤᱨ ᱵᱩᱨᱩ ᱠᱚ ᱜᱟᱱᱟ, ᱵᱟᱭ ᱜᱟᱱᱟ, ᱟᱹᱵᱤᱱ ᱜᱮᱵᱤᱱ ᱞᱟᱹᱭᱟ᱾ ᱱᱚᱣᱟ ᱛᱮᱦᱮᱧ ᱫᱚ ᱢᱤᱫ ᱢᱟᱱ ᱵᱚ ᱠᱷᱟᱸᱡᱚᱭᱟ, ᱵᱟᱠᱷᱟᱱ ᱛᱮᱦᱮᱧ ᱫᱚ ᱛᱟᱞᱟ ᱢᱟᱱ ᱵᱚ ᱠᱷᱟᱸᱡᱚᱭᱟ᱾ ᱛᱮᱦᱮᱧ ᱫᱚ ᱛᱟᱵᱚ ᱵᱟᱹᱱᱩᱜ ᱟᱱᱟᱝ᱾ ᱚᱱᱠᱟ᱾ ᱚᱱᱟ ᱫᱚ ᱟᱢ ᱜᱮᱢ ᱥᱤᱠᱷᱟᱹᱣᱮᱭᱟ᱾ ᱦᱳᱭ᱾ ᱱᱟᱣᱟ ᱨᱮ ᱱᱤᱛᱚᱜ ᱫᱚ ᱱᱟᱣᱟ ᱜᱮᱭᱟ᱾ ᱡᱟᱦᱟᱸ ᱠᱟᱹᱢᱤ ᱠᱚ ᱵᱟᱭ ᱜᱟᱱᱟ, ᱚᱱᱟ ᱠᱚᱫᱚ ᱟᱹᱵᱤᱱ ᱜᱮ ᱞᱟᱹᱭᱟ᱾ ᱦᱳᱭ᱾ ᱵᱤᱲᱤ ᱵᱟᱹᱵᱤᱱ ᱮᱢᱟ ᱠᱷᱟᱱ ᱫᱚ᱾ ᱟᱹᱵᱤᱱ ᱦᱚᱸ ᱜᱮ, ᱵᱟᱹᱵᱩ, ᱟᱢ ᱫᱚ ᱢᱟᱲᱟᱝ ᱮᱠᱞᱟ ᱰᱟᱺᱜᱩᱣᱟᱹ ᱠᱚᱲᱟᱢ ᱛᱟᱦᱮᱸ ᱠᱟᱱᱟ᱾ ᱵᱟᱡᱟᱨ ᱨᱮ ᱥᱟᱫᱚᱢ ᱞᱮᱠᱟᱢ ᱫᱟᱬᱟᱱ ᱠᱟᱱ ᱛᱟᱦᱮᱸᱫ᱾ ᱡᱟᱦᱟᱸ ᱨᱮ ᱫᱟᱬᱟᱱ ᱠᱟᱱ ᱛᱟᱦᱮᱸᱫ᱾ ᱟᱸᱡᱚᱢ᱾ ᱟᱢ ᱛᱮᱦᱮᱧ ᱥᱮᱸᱫᱽᱨᱟ ᱠᱟᱨᱠᱟᱢ ᱪᱟᱞᱟᱜᱼᱟ, ᱛᱤᱨᱤᱞ, ᱛᱟᱨᱚᱵ, ᱩᱞ, ᱯᱚᱱᱥᱚ, ᱱᱚᱣᱟ ᱠᱷᱟᱹᱞᱤ ᱟᱠᱟᱱ ᱨᱤᱫᱟᱹᱭ ᱠᱚᱲᱟᱢ ᱠᱚᱬ ᱨᱮ ᱵᱟᱥᱟ ᱛᱟᱦᱮᱸ ᱠᱚᱜ ᱢᱮ, ᱵᱟᱥᱟ ᱛᱟᱦᱮᱸ ᱠᱚᱜ ᱢᱮ᱾ ᱟᱞᱟᱠ ᱪᱟᱹᱰᱤ ᱱᱟᱹᱲᱤ ᱞᱮᱠᱟ᱾